ᱰᱟᱠᱛᱚᱨ ᱵᱟᱹᱵᱩ ᱞᱟᱹᱯᱨᱟᱹ, ᱞᱚᱜᱚᱱ ᱧᱚᱜ ᱡᱚᱢ ᱢᱮ, ᱟᱢ ᱵᱟᱵᱟᱣᱟᱜ ᱦᱤᱡᱩᱜ ᱚᱠᱛᱚ ᱦᱩᱭᱱᱟ, ᱟᱨ ᱵᱟᱝᱠᱷᱟᱱ ᱫᱚ ᱴᱤᱭᱩᱥᱚᱱ ᱢᱮᱭᱟᱭ ᱦᱟᱸᱜ᱾ ᱦᱳᱭ ᱭᱳ, ᱡᱚᱢ ᱦᱩᱭ ᱠᱟᱛᱮᱫ ᱨᱩᱸᱰᱩ ᱛᱟᱠᱚ ᱚᱲᱟᱜ ᱠᱟᱹᱴᱤᱡ ᱤᱧ ᱥᱮᱱ ᱧᱚᱜᱚᱜᱼᱟ᱾ ᱨᱩᱸᱰᱩ ᱪᱮᱫ ᱮ ᱪᱤᱠᱟᱹᱭᱮᱫᱼᱟᱭ ᱧᱮᱞ ᱧᱚᱜᱮᱭᱟᱹᱧ, ᱟᱨ ᱵᱟᱵᱟᱭ ᱠᱩᱞᱤ ᱢᱮᱠᱷᱟᱱ ᱞᱟᱹᱭᱟᱭ ᱢᱮ ᱩᱱᱤ ᱫᱚ ᱚᱠᱟ ᱥᱮᱱ ᱪᱚᱝ ᱫᱟᱬᱟᱱᱮ ᱥᱮᱱ ᱟᱠᱟᱱᱟᱭ᱾ ᱮ ᱵᱟᱯᱨᱮ, ᱟᱹᱰᱤ ᱡᱳᱨᱮ ᱫᱟᱜᱮᱫ ᱫᱚᱭ, ᱪᱟᱛᱚᱢ ᱦᱚᱸ ᱵᱟᱹᱧ ᱟᱹᱜᱩ ᱞᱮᱫᱼᱟ᱾ ᱱᱤᱛ ᱫᱚ ᱦᱟᱸᱜ ᱤᱧ ᱞᱚᱦᱚᱫ ᱪᱟᱵᱟᱜᱼᱟ ᱯᱩᱨᱟᱹᱯᱩᱨᱤ᱾ ᱤᱭᱟ ᱞᱟᱹᱯᱨᱟᱹ, ᱟᱢ ᱦᱚᱸᱢ ᱞᱚᱦᱚᱫ ᱪᱟᱵᱟᱭᱮᱱᱟ ᱵᱟ? ᱤᱧ ᱦᱚᱸᱧ ᱞᱚᱦᱚᱫ ᱪᱟᱵᱟᱭᱮᱱᱟ᱾ ᱛᱮᱦᱮᱧ ᱫᱚ ᱵᱟᱞᱟᱝ ᱠᱷᱮᱲᱚ ᱫᱟᱲᱮᱭᱟᱜᱼᱟ᱾ ᱫᱩ ᱚᱲᱟᱜ ᱛᱮ ᱨᱩᱣᱟᱹᱲ ᱢᱮ, ᱤᱧ ᱦᱚᱸ ᱚᱲᱟᱜ ᱛᱤᱧ ᱥᱮᱱᱚᱜᱼᱟ᱾ ᱮ ᱵᱚᱫᱢᱟᱥ, ᱪᱮᱫ ᱭᱟᱵᱤᱱ ᱪᱤᱠᱟᱹᱭᱮᱫᱼᱟ ᱫᱟᱜ ᱨᱮ? ᱦᱟᱯᱮᱧ ᱮᱢᱟᱵᱤᱱ ᱠᱟᱱᱟ᱾ ᱵᱟᱹᱵᱩ, ᱟᱢ ᱢᱟ ᱚᱞᱚᱜ ᱤᱧ ᱞᱟᱹᱭᱟᱫ ᱢᱮ ᱛᱟᱦᱮᱸᱫ ᱥᱮ, ᱫᱟᱹᱲ ᱦᱮᱡ ᱟᱠᱟᱱᱟᱢ ᱵᱟ ᱠᱷᱮᱲᱚ ᱵᱟᱠᱷᱨᱟ? ᱮᱢᱟᱢ ᱠᱟᱱᱟ ᱞᱟᱝ, ᱟᱢ ᱫᱚ ᱚᱲᱟᱜ ᱛᱮ ᱪᱚᱞᱚ ᱦᱟᱸᱜ ᱤᱧ ᱮᱢᱟᱢ ᱠᱟᱱᱟ᱾ ᱠᱷᱮᱲᱚ ᱡᱚᱠᱷᱟ ᱢᱟ ᱟᱹᱰᱤ ᱞᱚᱜᱚᱱᱮᱢ ᱫᱟᱹᱲ ᱥᱮᱱᱚᱜ ᱠᱟᱱᱟ, ᱞᱟᱹᱭ ᱦᱚᱸ ᱵᱟᱝ ᱦᱩᱭᱩᱜ ᱠᱟᱱᱟ᱾ ᱱᱤᱛᱚᱜ ᱤᱧ ᱠᱩᱞᱤᱭᱮᱫ ᱢᱮᱭᱟ, ᱪᱮᱫ ᱠᱚᱢ ᱯᱟᱲᱦᱟᱣ ᱟᱠᱟᱱᱟ? ᱡᱩᱫᱤ ᱵᱟᱢ ᱞᱟᱹᱭ ᱫᱟᱲᱮᱭᱟᱜᱼᱟ, ᱟᱢᱟᱜ ᱠᱟᱛᱷᱟ ᱫᱚᱧ ᱵᱤᱪᱟᱹᱨᱮᱫᱼᱟ ᱦᱟᱸᱜ᱾ ᱵᱟᱝᱟ ᱵᱟ, ᱡᱟᱦᱟᱱᱟᱜ ᱜᱮ ᱠᱩᱞᱤᱧ ᱢᱮ, ᱛᱮᱦᱮᱧ ᱫᱚ ᱯᱩᱨᱟᱹᱯᱩᱨᱤᱧ ᱯᱟᱲᱦᱟᱣ ᱟᱠᱟᱱᱟ, ᱡᱚᱛᱚᱱᱟᱜ ᱜᱤᱧ ᱞᱟᱹᱭ ᱫᱟᱲᱮᱭᱟᱜᱼᱟ᱾ ᱟᱪᱪᱷᱟ, ᱢᱟᱥᱮ ᱛᱚᱵᱮ ᱞᱟᱹᱭ ᱢᱮ, ᱢᱟᱹᱱᱢᱤ ᱟᱨ ᱡᱟᱱᱣᱟᱨ ᱵᱷᱤᱛᱤᱨ ᱨᱮ ᱯᱷᱚᱨᱚᱠ ᱪᱮᱫ? ᱢᱟᱹᱱᱢᱤ ᱟᱨ ᱡᱟᱱᱣᱟᱨ ᱵᱷᱤᱛᱤᱨ ᱨᱮᱱᱟᱜ ᱯᱮᱭᱟ ᱜᱟᱱ ᱯᱷᱚᱨᱚᱠ ᱞᱟᱹᱭ ᱢᱮ, ᱢᱟᱨᱟᱝ ᱢᱟᱨᱟᱝ ᱯᱷᱚᱨᱚᱠ᱾ ᱦᱚᱸ ᱵᱟ, ᱵᱟᱰᱟᱭ ᱜᱤᱭᱟᱹᱧ, ᱢᱟᱹᱱᱢᱤ ᱟᱨ ᱡᱟᱱᱣᱟᱨ ᱵᱷᱤᱛᱤᱨ ᱨᱮᱱᱟᱜ ᱟᱹᱰᱤ ᱜᱟᱱ ᱯᱷᱚᱨᱚᱠ ᱢᱮᱱᱟᱜᱼᱟ᱾ ᱚᱱᱟ ᱵᱷᱤᱛᱤᱨ ᱠᱷᱚᱱ ᱢᱤᱫᱴᱟᱝ ᱯᱷᱚᱨᱚᱠ ᱦᱩᱭᱩᱜ ᱠᱟᱱᱟ, ᱢᱟᱹᱱᱢᱤ ᱫᱚ ᱤᱡ ᱦᱩᱭ ᱟᱛᱮᱫ ᱠᱚ ᱟᱹᱨᱩᱵᱚᱜᱼᱟ ᱟᱨ ᱡᱟᱱᱣᱟᱨ ᱫᱚ ᱤᱡ ᱦᱩᱭ ᱠᱟᱛᱮᱫ ᱵᱟᱝ ᱠᱚ ᱟᱹᱨᱩᱵᱚᱜᱼᱟ᱾ ᱩᱱᱠᱩ ᱫᱚ ᱤᱡ ᱡᱮᱴᱮᱫ ᱛᱮᱜᱮ ᱜᱚᱴᱟ ᱠᱚ ᱫᱟᱬᱟᱱᱟ᱾ ᱟᱭᱳ! ᱪᱮᱫ, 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 ᱪᱮᱫ ᱮᱢ ᱞᱟᱹᱭ ᱠᱮᱜᱼᱟ? ᱡᱟᱱᱣᱟᱨ ᱫᱚ ᱤᱡ ᱦᱩᱭ ᱟᱛᱮᱫ ᱵᱟᱝ ᱠᱚ ᱟᱹᱨᱩᱵᱚᱜᱼᱟ ᱵᱟ? ᱤᱡ ᱡᱮᱴᱮᱫ ᱛᱮᱜᱮ ᱜᱚᱴᱟ ᱠᱚ ᱫᱟᱬᱟᱱᱟ᱾ ᱱᱚᱣᱟ ᱫᱚ ᱦᱩᱭᱩᱜ ᱠᱟᱱᱟ ᱢᱟᱹᱱᱢᱤ ᱟᱨ ᱡᱟᱱᱣᱟᱨ ᱵᱷᱤᱛᱤᱨ ᱨᱮᱱᱟᱜ ᱡᱚᱛᱚ ᱠᱷᱚᱡ ᱢᱟᱨᱟᱝ ᱯᱷᱚᱨᱚᱠ ᱵᱟ? ᱱᱚᱣᱟᱢ ᱵᱟᱲᱟᱭᱟ ᱵᱟ, ᱵᱚᱫᱢᱟᱥ ᱜᱤᱫᱽᱨᱟᱹ? ᱟᱨ ᱢᱤᱫᱴᱟᱝ ᱯᱷᱚᱨᱚᱠ ᱞᱟᱹᱭ ᱢᱮᱥᱮ, ᱚᱠᱟᱢ ᱵᱟᱲᱟᱭᱟ? ᱟᱨ ᱢᱤᱫᱴᱟᱝ ᱯᱷᱚᱨᱚᱠ ᱫᱚ ᱦᱩᱭᱩᱜ ᱠᱟᱱᱟ, ᱢᱟᱹᱱᱢᱤ ᱫᱚ ᱫᱚᱛᱚ ᱯᱮᱱᱴ ᱦᱚᱨᱚᱜ ᱠᱟᱛᱮᱫ ᱜᱚᱴᱟ ᱠᱚ ᱫᱟᱬᱟᱱᱟ ᱟᱨ ᱡᱟᱱᱣᱟᱨ ᱫᱚ ᱞᱟᱢᱴᱟ ᱛᱮᱜᱮ ᱜᱚᱴᱟ ᱠᱚ ᱫᱟᱬᱟᱱᱟ᱾ ᱥᱟᱲᱟ ᱵᱚᱫᱢᱟᱥ, ᱚᱱᱟᱢ ᱵᱟᱲᱟᱭᱟ ᱵᱟ? ᱢᱟᱹᱱᱢᱤ ᱟᱨ ᱡᱟᱱᱣᱟᱨ ᱵᱷᱤᱛᱤᱨ ᱨᱮᱱᱟᱜ ᱯᱷᱚᱨᱚᱠ ᱦᱚᱸ ᱢᱤᱫᱴᱟᱝ ᱵᱮᱥ ᱴᱷᱤᱠ ᱵᱟᱢ ᱞᱟᱹᱭ ᱫᱟᱲᱮᱭᱟᱜ ᱠᱟᱱᱟ᱾ ᱟᱨ ᱢᱤᱫᱴᱟᱝ ᱯᱷᱚᱨᱚᱠ ᱞᱟᱹᱭ ᱢᱮᱥᱮ᱾ ᱟᱨ ᱢᱤᱫᱴᱟᱝ ᱯᱷᱚᱨᱚᱠ ᱦᱩᱭᱩᱜ ᱠᱟᱱᱟ, ᱢᱟᱹᱱᱢᱤ ᱫᱚ ᱜᱟᱹᱰᱤ ᱢᱚᱴᱚᱨ ᱠᱚᱠᱚ ᱪᱟᱹᱞᱩ ᱫᱟᱲᱮᱭᱟᱜᱼᱟ ᱟᱨ ᱡᱟᱱᱣᱟᱨ ᱫᱚ ᱥᱮ ᱜᱟᱹᱰᱤ ᱢᱚᱴᱚᱨ ᱦᱚᱸ ᱵᱟᱝ ᱠᱚ ᱪᱟᱹᱞᱩ ᱫᱟᱲᱮᱭᱟᱜᱼᱟ᱾ ᱟᱭᱳ! ᱵᱚᱫᱢᱟᱥ ᱜᱤᱫᱽᱨᱟᱹ, ᱪᱮᱫ ᱮᱢ ᱞᱟᱹᱭ ᱠᱮᱜᱼᱟ? ᱢᱟᱹᱱᱢᱤ ᱫᱚ ᱜᱟᱹᱰᱤ ᱢᱚᱴᱚᱨ ᱠᱚ ᱪᱟᱹᱞᱩ ᱫᱟᱲᱮᱭᱟᱜᱼᱟ ᱟᱨ ᱡᱟᱱᱣᱟᱨ ᱫᱚ ᱜᱟᱹᱰᱤ ᱢᱚᱴᱚᱨ ᱪᱟᱹᱞᱩ ᱵᱟᱝ ᱠᱚ ᱵᱟᱲᱟᱭᱟ᱾ ᱱᱚᱣᱟᱢ ᱪᱮᱫ ᱠᱟᱜᱼᱟ ᱵᱟ? ᱮᱭᱟ ᱵᱚᱠᱟ, ᱢᱟᱹᱱᱢᱤ ᱟᱨ ᱡᱟᱱᱣᱟᱨ ᱵᱷᱤᱛᱤᱨ ᱨᱮᱱᱟᱜ ᱢᱟᱨᱟᱝ ᱯᱷᱚᱨᱚᱠ ᱫᱚ ᱦᱩᱭᱩᱜ ᱠᱟᱱᱟ, ᱢᱟᱹᱱᱢᱤ ᱴᱷᱮᱡ ᱫᱚ ᱵᱩᱡᱷᱟᱹᱣ ᱥᱚᱠᱛᱤ ᱦᱮᱱᱟᱜᱼᱟ ᱟᱨ ᱡᱟᱱᱣᱟᱨ ᱴᱷᱮᱡ ᱫᱚ ᱵᱩᱡᱷᱟᱹᱣ ᱥᱚᱠᱛᱤ ᱵᱟᱹᱱᱩᱜᱼᱟ᱾ ᱵᱩᱡᱷᱟᱹᱣ ᱠᱮᱜᱼᱟᱢ? ᱦᱳᱭ ᱵᱟ ᱦᱳᱭ, ᱯᱩᱨᱟᱹᱯᱩᱨᱤᱧ ᱵᱩᱡᱷᱟᱹᱣ ᱩᱛᱟᱹᱨ ᱠᱮᱜᱼᱟ᱾ ᱢᱟᱹᱱᱢᱤ ᱴᱷᱮᱡ ᱫᱚ ᱵᱩᱡᱷᱟᱹᱣ ᱥᱚᱠᱛᱤ ᱢᱮᱱᱟᱜᱼᱟ ᱟᱨ ᱡᱟᱱᱣᱟᱨ ᱴᱷᱮᱡ ᱫᱚ ᱵᱩᱡᱷᱟᱹᱣ ᱥᱚᱠᱛᱤ ᱵᱟᱹᱱᱩᱜᱼᱟ᱾ ᱟᱪᱪᱷᱟ, ᱟᱨ ᱢᱤᱫᱴᱟᱝ ᱠᱟᱛᱷᱟ ᱞᱟᱹᱭ ᱢᱮᱥᱮ, ᱵᱤᱨ ᱨᱤᱱᱤᱡ ᱨᱟᱡᱟ ᱫᱚ ᱪᱮᱫᱟᱜ ᱛᱟᱹᱨᱩᱵ ᱮ ᱦᱩᱭᱱᱟ? ᱦᱟᱹᱛᱤ ᱪᱮᱫᱟᱜ ᱵᱟᱭ ᱦᱩᱭ ᱞᱮᱱᱟᱭ? ᱦᱟᱹᱛᱤ ᱪᱮᱫᱟᱜ ᱵᱟᱭ ᱦᱩᱭ ᱞᱮᱱᱟᱭ? ᱦᱟᱹᱛᱤ ᱫᱚ ᱚᱞᱚᱜ ᱠᱚ ᱵᱟᱭ ᱵᱟᱰᱟᱭᱟ, ᱛᱟᱹᱨᱩᱵ ᱫᱚ ᱤᱥᱠᱩᱞ ᱠᱚᱭ ᱥᱮᱱ ᱟᱠᱟᱱᱟᱭ, ᱚᱱᱟᱛᱮᱭ ᱨᱟᱡᱟ ᱟᱠᱟᱱᱟᱭ᱾ ᱟᱭᱳ, ᱛᱟᱹᱨᱩᱵ ᱤᱥᱠᱩᱞᱮ ᱥᱮᱱ ᱞᱮᱱᱟᱭ, ᱟᱢ ᱫᱚᱢ ᱧᱮᱞ ᱞᱮᱫᱮᱭᱟ? ᱞᱟᱹᱭᱮᱫ ᱫᱚᱢ ᱛᱟᱹᱨᱩᱵ ᱫᱚ ᱚᱞ ᱟᱠᱟᱱ ᱛᱮᱭ ᱨᱟᱡᱟ ᱟᱠᱟᱱᱟᱭ᱾ ᱮᱭᱟ ᱵᱚᱠᱟ, ᱛᱟᱹᱨᱩᱵᱟᱜ ᱵᱩᱫᱷᱤ ᱫᱚ ᱰᱷᱮᱨ ᱜᱮᱭᱟ᱾ ᱡᱷᱚᱛᱚ ᱡᱟᱱᱣᱟᱨ ᱴᱷᱮᱱ ᱠᱷᱚᱱ ᱛᱟᱹᱨᱩᱵ ᱫᱚ ᱠᱷᱩᱵ ᱠᱚ ᱪᱟᱞᱟᱠᱟ᱾ ᱛᱟᱹᱨᱩᱵ ᱥᱟᱞᱟᱜ ᱫᱚ ᱪᱤᱞᱤ ᱦᱚᱸ ᱵᱟᱝ ᱠᱚ ᱫᱟᱲᱮᱭᱟᱜᱼᱟ᱾ ᱡᱷᱚᱛᱚ ᱦᱚᱲ ᱜᱮ ᱛᱟᱹᱨᱩᱵ ᱫᱚᱠᱚ ᱵᱚᱛᱚᱨᱟᱭᱟ᱾ ᱚᱱᱟᱛᱮ ᱩᱱᱤ ᱫᱚ ᱨᱟᱡᱟ ᱠᱟᱱᱟᱭ, ᱵᱤᱨ ᱨᱤᱱᱤᱡ ᱨᱟᱡᱟ᱾ ᱦᱳᱭ ᱦᱳᱭ, ᱥᱟᱹᱨᱤ ᱠᱟᱛᱷᱟ ᱜᱮ, ᱛᱟᱹᱨᱩᱵ ᱧᱮᱞ ᱛᱮᱫᱚ ᱡᱷᱚᱛᱚ ᱦᱚᱲ ᱜᱮ ᱵᱚᱛᱚᱨ ᱠᱚ ᱵᱩᱡᱷᱟᱹᱣᱟ᱾ ᱤᱧ ᱦᱚᱸ ᱢᱤᱫ ᱫᱤᱱ ᱥᱩᱨ ᱠᱷᱚᱱᱤᱧ ᱧᱮᱞ ᱞᱮᱫᱮᱭᱟ, ᱟᱹᱰᱤ ᱡᱳᱨᱤᱧ ᱵᱚᱛᱚᱨᱮᱱᱟ᱾ ᱟᱢ ᱫᱚ ᱛᱤᱥᱚᱜ ᱛᱟᱹᱨᱩᱵ ᱫᱚ ᱥᱩᱨ ᱠᱷᱚᱱᱮᱢ ᱧᱮᱞ ᱠᱮᱫᱮᱭᱟ? ᱚᱠᱟᱨᱮᱢ ᱧᱮᱞ ᱠᱮᱫᱮᱭᱟ? ᱟᱵᱚᱣᱟᱜ ᱢᱳᱵᱟᱭᱤᱞ ᱨᱤᱧ ᱧᱮᱞ ᱞᱮᱫᱮᱭᱟ, ᱵᱚᱛᱚᱨᱮᱱᱟᱹᱧ᱾ ᱪᱩᱯ ᱛᱷᱤᱨᱚᱜ ᱢᱮ, ᱟᱢ ᱢᱳᱵᱟᱭᱤᱞ ᱥᱟᱵ ᱤᱧ ᱢᱟᱱᱟ ᱞᱮᱫ ᱢᱮᱭᱟ ᱥᱮ? ᱟᱨᱦᱚᱸᱢ ᱥᱟᱵ ᱠᱮᱜᱼᱟ᱾ ᱟᱢ ᱫᱚ ᱫᱟᱞᱮᱢ ᱚᱵᱷᱟᱵ ᱟᱠᱟᱱᱟ᱾ ᱟᱢ ᱫᱚ ᱱᱟᱥᱮᱱᱟᱜ ᱦᱚᱸ ᱵᱟᱢ ᱚᱞᱚᱜ ᱠᱟᱱᱟ᱾ ᱚᱞᱚᱜ ᱤᱧ ᱢᱮᱛᱟᱢ ᱠᱟᱱ ᱠᱷᱟᱱ ᱦᱟᱱᱛᱮ ᱱᱟᱛᱮᱢ ᱫᱟᱹᱲᱮᱜᱼᱟ᱾ ᱭᱟ ᱵᱟᱹᱵᱩ, ᱱᱤᱛ ᱡᱩᱫᱤ ᱜᱤᱫᱽᱨᱟᱹ ᱚᱠᱛᱚ ᱨᱮ ᱵᱟᱢ ᱚᱞᱚᱜᱼᱟ, ᱥᱮᱬᱟ ᱠᱟᱛᱮᱫ ᱫᱚ ᱟᱢ ᱫᱚ ᱵᱚᱠᱟ ᱨᱮᱜᱮᱢ ᱛᱟᱦᱮᱸ ᱜᱚᱫᱚᱜᱼᱟ᱾ ᱵᱟᱢ ᱪᱟᱞᱟᱠᱚᱜᱼᱟ, ᱵᱩᱡᱷᱟᱹᱣ ᱠᱮᱜᱼᱟᱢ? ᱫᱩᱱᱤᱭᱟᱹ ᱨᱤᱱ ᱦᱚᱲ ᱫᱚᱠᱚ ᱪᱟᱞᱟᱠ ᱪᱟᱵᱟᱜᱼᱟ, ᱟᱢ ᱫᱚ ᱵᱚᱠᱟ ᱨᱮᱜᱮᱢ ᱛᱟᱦᱮᱸ ᱜᱚᱫᱚᱜᱼᱟ᱾ ᱚᱱᱟᱛᱮ ᱚᱞᱚᱜ ᱟᱢ ᱡᱩᱫᱤ ᱥᱮ, ᱵᱩᱫᱷᱤ ᱦᱮᱡ ᱟᱢᱟ, ᱜᱮᱭᱟᱱ ᱦᱮᱡ ᱟᱢᱟ, ᱟᱨ ᱡᱷᱚᱛᱚ ᱦᱚᱲ ᱠᱷᱚᱡ ᱪᱮᱛᱟᱱ ᱨᱮᱢ ᱛᱟᱦᱮᱱᱟ᱾ ᱵᱩᱡᱷᱟᱹᱣ ᱠᱮᱜᱼᱟᱢ? ᱦᱳᱭ ᱵᱟ ᱦᱳᱭ, ᱯᱩᱨᱟᱹᱯᱩᱨᱤᱧ ᱵᱩᱡᱷᱟᱹᱣ ᱩᱛᱟᱹᱨ ᱠᱮᱜᱼᱟ᱾ ᱛᱮᱦᱮᱧ ᱠᱷᱚᱱ ᱫᱚ ᱪᱷᱟᱫᱽ ᱪᱮᱛᱟᱱ ᱨᱮ ᱪᱟᱞᱟᱣ ᱠᱟᱛᱮ ᱤᱧ ᱚᱞᱚᱜᱼᱟ᱾ ᱤᱱᱟᱹ ᱠᱷᱟᱱ ᱫᱚ ᱡᱷᱚᱛᱚ ᱦᱚᱲ ᱠᱷᱚᱡ ᱪᱮᱛᱟᱱ ᱨᱤᱧ ᱛᱟᱦᱮᱱᱟ᱾ ᱡᱷᱚᱛᱚ ᱦᱚᱲ ᱪᱷᱟᱫᱽ ᱞᱟᱛᱟᱨ ᱨᱮᱠᱚ ᱚᱞᱚᱜᱼᱟ, ᱤᱧ ᱫᱚ ᱪᱷᱟᱫᱽ ᱪᱮᱛᱟᱱ ᱨᱤᱧ ᱚᱞᱚᱜᱼᱟ᱾ ᱤᱱᱟᱹ ᱠᱷᱟᱱ ᱢᱟ ᱯᱩᱨᱟᱹᱯᱩᱨᱤ ᱪᱮᱛᱟᱱ ᱨᱮᱜᱤᱧ ᱛᱟᱦᱮᱱᱟ᱾ ᱵᱚᱫᱢᱟᱥ, ᱪᱷᱟᱫᱽ ᱪᱮᱛᱟᱱ ᱨᱮᱢ ᱚᱞᱚᱜᱼᱟ? ᱤᱧ ᱫᱚ ᱚᱱᱟᱧ ᱞᱟᱹᱭ ᱠᱮᱜᱼᱟ ᱵᱟ, ᱚᱱᱟᱢ ᱵᱩᱡᱷᱟᱹᱣ ᱠᱮᱜᱼᱟ, ᱚᱱᱟᱢ ᱵᱩᱡᱷᱟᱹᱣ ᱠᱮᱜᱼᱟ ᱵᱟ? ᱟᱢ ᱫᱚᱞᱟᱝ ᱮᱢᱟᱢ ᱠᱟᱱᱟ᱾ ᱟᱭᱳ! ᱟᱭᱳ! ᱟᱭᱳ!